ᱡᱚᱦᱟᱨ᱾ ᱥᱟᱨ ᱥᱟᱹᱜᱩᱱ ᱴᱤᱵᱷᱤ ᱪᱮᱱᱮᱞ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱥᱚᱧᱪᱤᱛᱟ᱾ ᱥᱟᱱᱟᱢ ᱠᱚᱜᱮ ᱯᱟᱞᱮᱱ ᱱᱟᱯᱟᱭ ᱛᱮᱜᱮ ᱢᱮᱱᱟᱜ ᱵᱚᱱᱟ ᱟᱨ ᱱᱟᱯᱟᱭ ᱛᱮᱜᱮ ᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱫᱷᱟᱹᱨᱛᱤ ᱡᱟᱠᱟᱛ ᱢᱟᱭᱟᱝ ᱫᱟᱱ ᱢᱟᱦᱟᱨᱮ ᱡᱷᱟᱲᱠᱷᱚᱸᱰ ᱨᱮᱱ ᱢᱩᱠᱷᱭᱚᱢᱚᱱᱛᱨᱤᱭᱟᱜ ᱵᱟᱠᱷᱮᱬ᱾ ᱵᱤᱨᱵᱷᱩᱢ ᱡᱮᱞᱟ ᱨᱮ ᱱᱮᱯᱟᱞ ᱢᱩᱨᱢᱩ ᱧᱩᱛᱩᱢᱟᱱᱤᱡ ᱚᱡᱷᱟ ᱯᱩᱞᱤᱥ ᱠᱚ ᱜᱨᱮᱯᱛᱟᱨ ᱠᱮᱫᱮᱭᱟ᱾ ᱵᱷᱚᱜᱽᱱᱟᱰᱤᱦᱤ ᱟᱛᱳ ᱨᱮ ᱠᱳᱨᱳᱱᱟ ᱵᱷᱮᱠᱥᱤᱱ ᱠᱮᱢᱯ ᱨᱮ ᱟᱛᱳ ᱦᱚᱲ ᱠᱚ ᱞᱟᱦᱟ ᱦᱮᱡ ᱮᱱᱟ᱾ ᱢᱟᱜ ᱢᱚᱬᱮ ᱵᱚᱸᱜᱟ ᱵᱩᱨᱩ ᱥᱟᱢᱟᱨ ᱟᱹᱨᱤ ᱢᱟᱱᱟᱣ ᱵᱟᱛᱟᱣ ᱛᱟᱞᱟᱛᱮ᱾ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱡᱮᱞᱟ ᱵᱟᱨᱦᱮᱴ ᱵᱟᱡᱟᱨ ᱡᱟᱯᱟᱜ ᱥᱟᱱᱛᱟᱲ ᱦᱩᱞ ᱨᱮᱱ ᱵᱤᱨ ᱵᱟᱱᱴᱟ ᱠᱚᱣᱟᱜ ᱡᱟᱱᱟᱢ ᱵᱷᱤᱴᱟᱹ ᱵᱷᱚᱜᱽᱱᱟᱰᱤᱦᱤ᱾ ᱚᱱᱟ ᱵᱤᱨ ᱟᱛᱳ ᱨᱮᱱ ᱥᱟᱱᱛᱟᱲ ᱠᱚᱦᱚᱸ ᱠᱳᱨᱳᱱᱟ ᱵᱷᱮᱠᱥᱤᱱ ᱦᱟᱛᱟᱣ ᱨᱮ ᱦᱤᱫᱤᱡ ᱥᱤᱨᱡᱟᱹᱣᱮᱫ ᱛᱟᱠᱚ ᱛᱟᱦᱮᱸᱫ᱾ ᱵᱚᱛᱚᱨ ᱠᱚ ᱵᱩᱡᱷᱟᱹᱣᱮᱫ ᱛᱟᱦᱮᱸᱫ, ᱵᱟᱠᱚ ᱨᱮᱵᱮᱱ ᱛᱟᱦᱮᱸᱫ ᱠᱳᱨᱳᱱᱟ ᱵᱷᱮᱠᱥᱤᱱ ᱦᱟᱛᱟᱣ᱾ ᱟᱨ ᱚᱱᱟ ᱠᱷᱟᱹᱛᱤᱨ ᱥᱟᱦᱮᱵᱽᱜᱚᱸᱡᱽ ᱡᱮᱞᱟ ᱥᱚᱫᱚᱨ ᱠᱷᱚᱱ ᱥᱟᱥᱛᱷᱚ ᱵᱤᱵᱷᱟᱜᱽ ᱨᱮᱱ ᱡᱮᱞᱟ ᱯᱨᱳᱜᱨᱟᱢ ᱢᱮᱱᱮᱡᱟᱨ ᱚᱱᱤᱢᱟ ᱠᱤᱥᱠᱩ ᱵᱷᱚᱜᱽᱱᱟᱰᱤᱦᱤ ᱛᱮ ᱦᱮᱡ ᱦᱩᱭ ᱞᱮᱱ ᱛᱟᱭᱟ᱾ ᱟᱛᱳ ᱦᱚᱲ ᱠᱚ ᱥᱟᱶ ᱠᱳᱨᱳᱱᱟ ᱵᱷᱮᱠᱥᱤᱱ ᱤᱫᱤ ᱠᱟᱛᱮ ᱱᱟᱯᱟᱭ ᱥᱟᱺᱦᱤᱡ ᱞᱟᱹᱭ ᱵᱩᱡᱷᱟᱹᱣᱟᱫ ᱠᱚ ᱠᱷᱟᱱ ᱵᱷᱮᱠᱥᱤᱱ ᱦᱟᱛᱟᱣ ᱨᱮ ᱥᱟᱦᱟ ᱥᱤᱨᱡᱟᱹᱣᱟᱫ ᱠᱚᱣᱟ᱾ 14 ᱡᱩᱱ 2021 ᱢᱟᱹᱦᱤᱛ ᱦᱤᱞᱳᱜ ᱠᱳᱨᱳᱱᱟ ᱵᱷᱮᱠᱥᱤᱱ ᱤᱫᱤ ᱠᱟᱛᱮ ᱞᱟᱹᱭ ᱵᱩᱡᱷᱟᱹᱣ ᱨᱮ ᱵᱤᱨ ᱥᱤᱫᱩ ᱠᱟᱹᱱᱦᱩ ᱵᱚᱝᱥᱚᱫᱷᱚᱨ ᱨᱮᱱ ᱱᱤᱭᱟᱹ ᱯᱤᱲᱦᱤ ᱨᱮᱱ ᱵᱚᱝᱥᱚᱫᱷᱚᱨ ᱢᱚᱱᱰᱚᱞ ᱢᱩᱨᱢᱩ ᱦᱚᱸ ᱥᱮᱞᱮᱫ ᱮ ᱛᱟᱦᱮᱸ ᱠᱟᱱᱟ᱾ ᱯᱩᱭᱞᱩ ᱥᱮᱫ ᱫᱚ ᱵᱷᱮᱠᱥᱤᱱ ᱦᱟᱛᱟᱣ ᱟᱹᱰᱤ ᱠᱚ ᱵᱚᱛᱚᱨ ᱠᱟᱱ ᱛᱟᱦᱮᱱᱟ᱾ ᱚᱱᱤᱢᱟ ᱢᱮᱰᱟᱢ ᱟᱹᱰᱤ ᱱᱟᱯᱟᱭ ᱥᱟᱱᱛᱟᱲᱤ ᱛᱮ ᱞᱟᱹᱭ ᱵᱩᱡᱷᱟᱹᱣᱟᱫ ᱠᱚ ᱠᱷᱟᱱ ᱵᱷᱚᱜᱽᱱᱟᱰᱤᱦᱤ ᱟᱛᱳ ᱦᱚᱲ ᱵᱷᱮᱠᱥᱤᱱ ᱦᱟᱛᱟᱣ ᱞᱟᱹᱜᱤᱫ ᱠᱚ ᱦᱮᱸ ᱥᱟᱹᱨᱤ ᱠᱮᱫᱟ᱾ ᱟᱨ ᱮᱱ ᱦᱤᱞᱳᱜ ᱫᱚ 20 ᱠᱷᱚᱱ 25 ᱡᱚᱱᱟ ᱵᱷᱮᱠᱥᱤᱱ ᱠᱚ ᱦᱟᱛᱟᱣ ᱠᱮᱫᱟ᱾ ᱚᱱᱟ ᱠᱚ ᱦᱟᱛᱟᱣ ᱧᱮᱞᱛᱮ ᱵᱷᱚᱜᱽᱱᱟᱰᱤᱦᱤ ᱟᱛᱳ ᱨᱮᱱ ᱮᱴᱟᱜ ᱠᱚᱦᱚᱸ ᱵᱷᱮᱠᱥᱤᱱ ᱦᱟᱛᱟᱣ ᱞᱟᱹᱜᱤᱫ ᱥᱟᱦᱚᱥ ᱠᱚ ᱧᱟᱢ ᱟᱠᱟᱫᱟ᱾ ᱵᱷᱮᱠᱥᱤᱱ ᱦᱟᱛᱟᱣ ᱟᱠᱟᱫ ᱥᱟᱱᱟᱢ ᱠᱚ ᱱᱟᱯᱟᱭ ᱢᱮᱱᱟᱜ ᱠᱚᱣᱟ ᱢᱮᱱᱛᱮ ᱢᱚᱱᱰᱚᱞ ᱢᱩᱨᱢᱩᱭ ᱵᱟᱰᱟᱭ ᱦᱚᱪᱚ ᱟᱠᱟᱫᱟ᱾ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮ ᱚᱡᱷᱟ ᱟᱨ ᱰᱟᱹᱱ ᱠᱟᱛᱷᱟ ᱫᱚ ᱟᱹᱰᱤ ᱩᱯᱨᱩᱢ ᱜᱮᱭᱟ᱾ ᱨᱩᱣᱟᱹ ᱦᱟᱹᱥᱩ ᱥᱮ ᱚᱲᱟᱜ ᱨᱮ ᱵᱮᱥᱩᱞᱩᱠ ᱜᱤᱫᱽᱨᱟᱹ ᱵᱟᱝ ᱠᱚ ᱦᱩᱭᱩᱜ ᱠᱟᱱᱟ, ᱚᱡᱷᱟ ᱴᱷᱮᱱ ᱜᱮᱵᱚᱱ ᱫᱟᱹᱲ ᱤᱫᱤᱭᱟ, ᱩᱱᱤ ᱜᱮ ᱥᱩᱱᱩᱢ ᱯᱟᱲᱦᱟ ᱠᱟᱛᱮ ᱞᱟᱹᱭᱟ ᱪᱮᱫ ᱪᱮᱠᱟᱣ ᱠᱟᱱᱟ᱾ ᱥᱩᱱᱩᱢ ᱯᱟᱲᱦᱟᱣ ᱞᱮᱠᱷᱟᱱ ᱨᱩᱣᱟᱹ ᱦᱟᱹᱥᱩ ᱠᱷᱚᱱᱮᱢ ᱵᱮᱥᱚᱜᱼᱟ᱾ ᱱᱚᱣᱟ ᱫᱚ ᱟᱹᱰᱤ ᱢᱟᱨᱮ ᱯᱟᱹᱛᱭᱟᱹᱣ ᱠᱟᱱᱟ᱾ ᱚᱡᱷᱟ ᱴᱷᱮᱱᱮᱢ ᱪᱟᱞᱟᱣ ᱞᱮᱱᱠᱷᱟᱱ ᱜᱮ ᱰᱟᱹᱱ ᱠᱚ ᱧᱟᱢᱚᱜᱼᱟ᱾ ᱚᱱᱟ ᱞᱟᱦᱟ ᱨᱮᱫᱚ ᱡᱚᱛᱚ ᱜᱮ ᱴᱷᱤᱠ ᱴᱷᱟᱠ ᱜᱮ ᱛᱟᱦᱮᱱᱟ᱾ ᱢᱤᱫ ᱥᱚᱢᱚᱭ ᱫᱚ ᱚᱡᱷᱟ ᱴᱷᱮᱱ ᱪᱟᱞᱟᱣ ᱞᱮᱱᱠᱷᱟᱱ ᱜᱮᱠᱚ ᱵᱮᱥᱚᱜ ᱠᱟᱱ ᱛᱟᱦᱮᱱᱟ, ᱪᱮᱫᱟᱜ ᱥᱮ ᱩᱱ ᱚᱠᱛᱚ ᱨᱮ ᱚᱡᱷᱟ ᱥᱮ ᱠᱚᱵᱨᱟᱡᱽ ᱠᱚᱫᱚ ᱨᱟᱱ ᱢᱩᱨᱜᱟᱹᱱ ᱠᱚ ᱵᱟᱰᱟᱭ ᱠᱟᱱ ᱛᱟᱦᱮᱱᱟ, ᱨᱟᱱ ᱦᱚᱸᱠᱚ ᱮᱢᱚᱜ ᱠᱟᱱ ᱛᱟᱦᱮᱱᱟ᱾ ᱱᱟᱦᱟᱜ ᱡᱩᱜᱽ ᱨᱮᱫᱚ ᱚᱞᱚᱜ ᱯᱟᱲᱦᱟᱣ ᱵᱚᱱ ᱥᱮᱬᱟ ᱟᱠᱟᱫᱟ, ᱟᱸᱫᱷᱟ ᱯᱟᱹᱛᱭᱟᱹᱣ ᱠᱷᱚᱱ ᱚᱰᱚᱠ ᱦᱤᱡᱩᱜ ᱨᱮᱱᱟᱜ ᱟᱹᱰᱤ ᱞᱟᱹᱠᱛᱤ ᱢᱮᱱᱟᱜᱼᱟ᱾ ᱨᱩᱣᱟᱹ ᱦᱟᱹᱥᱩᱜ ᱠᱟᱱᱟᱢ, ᱚᱡᱷᱟ ᱫᱚ ᱵᱟᱝ, ᱰᱟᱠᱛᱟᱨ ᱴᱷᱮᱱ ᱪᱟᱞᱟᱜ ᱢᱮ, ᱥᱚᱴᱷᱤᱠ ᱯᱚᱨᱟᱢᱚᱨᱥᱚᱢ ᱧᱟᱢᱟ᱾ ᱟᱨ ᱚᱡᱷᱟ ᱴᱷᱮᱱᱮᱢ ᱪᱟᱞᱟᱜ ᱠᱷᱟᱱ ᱵᱮᱥᱩᱞᱩᱠ ᱟᱨ ᱨᱩᱣᱟᱹ ᱦᱟᱹᱥᱩ ᱫᱚᱢ ᱦᱚᱵᱚᱨ ᱡᱚᱝᱟ᱾ 14 ᱡᱩᱱ 2021 ᱦᱤᱞᱳᱜ ᱵᱤᱨᱵᱷᱩᱢ ᱡᱮᱞᱟ ᱨᱮᱱᱟᱜ ᱫᱩᱵᱨᱟᱡᱽᱯᱩᱨ ᱟᱨ ᱥᱚᱫᱟᱭᱯᱩᱨ ᱛᱷᱟᱱᱟ ᱮᱞᱟᱠᱟ ᱨᱮᱱ ᱟᱹᱫᱤᱵᱟᱹᱥᱤ ᱥᱟᱱᱛᱟᱲ ᱠᱚ ᱟᱛᱮ ᱢᱤᱫ ᱫᱩᱯᱩᱲᱩᱵ ᱦᱩᱭ ᱮᱱᱟ᱾ ᱱᱚᱣᱟ ᱫᱩᱯᱩᱲᱩᱵ ᱨᱮ ᱫᱩᱵᱨᱟᱡᱽᱯᱩᱨ ᱛᱷᱟᱱᱟ ᱮᱞᱟᱠᱟ ᱨᱮᱱᱟᱜ ᱢᱟᱛᱠᱚᱢ ᱴᱚᱞᱟ ᱟᱛᱳ ᱨᱮᱱ ᱱᱮᱯᱟᱞ ᱢᱩᱨᱢᱩ ᱧᱩᱛᱩᱢᱟᱱ ᱚᱡᱷᱟ ᱟᱭᱢᱟ ᱫᱤᱱ ᱠᱷᱚᱱ ᱮᱞᱟᱠᱟ ᱨᱮ ᱵᱮᱥᱩᱞᱩᱠ ᱮ ᱥᱤᱨᱡᱟᱹᱣᱮᱫ ᱛᱟᱦᱮᱱᱟ᱾ ᱦᱚᱦᱚ ᱦᱚᱸ ᱦᱩᱭ ᱞᱮᱱᱟ, ᱢᱮᱱᱠᱷᱟᱱ ᱵᱟᱭ ᱨᱮᱵᱮᱱ ᱞᱮᱱᱟ ᱚᱱᱟ ᱫᱩᱯᱩᱲᱩᱵ ᱨᱮ ᱦᱤᱡᱩᱜ᱾ ᱱᱚᱣᱟ ᱞᱟᱦᱟᱨᱮ ᱟᱭᱢᱟ ᱫᱷᱟᱣ ᱜᱟᱞᱢᱟᱨᱟᱣ ᱦᱚᱦᱚ ᱦᱩᱭ ᱞᱮᱱᱟ, ᱢᱮᱱᱠᱷᱟᱱ ᱫᱩᱯᱩᱲᱩᱵ ᱵᱟᱭ ᱨᱮᱵᱮᱱᱚᱜ ᱥᱮᱴᱮᱨᱚᱜ᱾ 14 ᱡᱩᱱ 2021 ᱦᱤᱞᱳᱜ ᱨᱮᱱᱟᱜ ᱫᱩᱯᱩᱲᱩᱵ ᱨᱮᱦᱚᱸ ᱵᱟᱭ ᱥᱮᱴᱮᱨ ᱞᱮᱱᱟ᱾ ᱚᱱᱟ ᱠᱟᱨᱚᱱ ᱛᱮ ᱵᱟᱨᱭᱟ ᱛᱷᱟᱱᱟ ᱨᱮ ᱢᱮᱱᱟᱜ ᱥᱟᱱᱛᱟᱲ ᱟᱛᱳ ᱨᱮᱱᱟᱜ ᱢᱤᱢᱤᱫ ᱟᱛᱳ ᱠᱷᱚᱱ ᱢᱚᱬᱮ ᱦᱚᱲ ᱠᱚ ᱱᱮᱯᱟᱞ ᱢᱩᱨᱢᱩᱣᱟᱜ ᱜᱷᱟᱨᱚᱸᱡᱽ ᱨᱮᱱ ᱠᱚ ᱢᱤᱫ ᱚᱲᱟᱜ ᱠᱮᱫ ᱠᱚᱣᱟ᱾ ᱚᱱᱟ ᱫᱩᱯᱩᱲᱩᱵ ᱨᱮ ᱥᱮᱴᱮᱨ ᱛᱟᱦᱮᱸ ᱠᱟᱱᱟᱭ ᱵᱤᱨᱵᱷᱩᱢ ᱟᱹᱫᱤᱵᱟᱹᱥᱤ ᱜᱟᱶᱛᱟ ᱨᱮᱱ ᱥᱩᱛᱨᱮᱛ ᱢᱟᱱᱚᱛᱟᱱ ᱨᱚᱵᱤᱱ ᱥᱚᱨᱮᱱ᱾ ᱩᱱᱤ ᱜᱟᱞᱢᱟᱨᱟᱣ, ᱵᱩᱡᱷᱟᱹᱣ ᱟᱨ ᱡᱩᱛ ᱞᱟᱹᱜᱤᱫ ᱠᱩᱨᱩᱢᱩᱴᱩ ᱞᱮᱫᱟᱭ, ᱢᱮᱱᱠᱷᱟᱱ ᱱᱮᱯᱟᱞ ᱢᱩᱨᱢᱩ ᱚᱡᱷᱟ ᱚᱱᱟ ᱫᱩᱯᱩᱲᱩᱵ ᱨᱮ ᱦᱤᱡᱩᱜ ᱵᱟᱭ ᱨᱮᱵᱮᱱ ᱞᱮᱱᱟ᱾ ᱚᱱᱟ ᱠᱷᱟᱹᱛᱤᱨ ᱫᱩᱵᱨᱟᱡᱽᱯᱩᱨ ᱞᱚᱠᱟᱯ ᱨᱮ ᱠᱷᱟᱹᱲ ᱠᱮᱫᱮᱭᱟ ᱠᱚ ᱯᱩᱞᱤᱥ᱾ ᱵᱤᱨᱵᱷᱩᱢ ᱟᱹᱫᱤᱵᱟᱹᱥᱤ ᱜᱟᱶᱛᱟ ᱨᱮᱱ ᱥᱩᱛᱨᱮᱛ ᱞᱟᱹᱭ ᱠᱮᱫᱟᱭ᱾ আজকে আমরা দুবরাজপুর এবং সোদাইপুর থানার অন্তর্গত দুটো থানার মিলে বহু লোক এখানে চলে এসেছিল হঠাৎ করে। এটা জমায়েত করার কথা নয়। হঠাৎ করে একটা জানগুরু শ্রীরামপুরের গ্রামের লোককে ডাইনি সাব্যস্ত করেছিল। ডাইনির বিরুদ্ধে আমরা পশ্চিমবঙ্গ আদিবাসী গাঁওতা, আমরা ডাইনির বিরুদ্ধে আমরা কথা বলেছি এবং সেই যে জানগুরু ছিল, সেই জানগুরু বা ওঝা বা নিজেকে বিশাল পণ্ডিত মনে করছিল। আমরা সেই কারণে আমরা পুরো গ্রাম থেকে, বহু গ্রাম থেকে মাঝি হাড়ামরা চলে এসেছিল এই খবর নিয়ে, খবর পেয়ে। সেখানে পুরো গ্রামবাসীরা সিদ্ধান্ত নিল এবং মাঝি হাড়ামরা সিদ্ধান্ত নিল যে ওকে পুলিশে দেওয়া হোক। আদিবাসী গাঁওতার উদ্যোগে পুলিশে দেওয়া হলো। এখন তাকে দুবরাজপুর থানার লকআপে পুরে দেওয়া হয়েছে। শুধু এইটা কারণেই পুরে দেওয়া হয়েছে, মানুষকে অযথা ডাইনি সাব্যস্ত করে দেওয়া, মানুষকে অযথা ডাইনি সাব্যস্ত করে দিচ্ছে এবং ভুয়ো একটা বার্তা দিচ্ছে। সেই কারণে আদিবাসী সমাজ একটা আতঙ্কের মধ্যে ছিল যে যাকে পাচ্ছে তাকেই লুটে নিচ্ছে। লুট বলতে এইভাবেই লুট করছে যে তেলপাত করে দিচ্ছে এবং তার কাছ থেকে পয়সা নিচ্ছে। এরকম বহু ঘটনা আমরা শুনলাম এবং সেই ঘটনা স্বীকার সে করছে না, সে বরঞ্চ উল্টে আমাদেরকে ব্লেম দিচ্ছে, অন্যান্যভাবে বিভিন্নভাবে আমরা থ্রেট দিচ্ছি বলে ব্লেম দিচ্ছে। এটা কখনো নয়, এটা হচ্ছে তার একদম এই যে আজকের দিনে ডাইনি প্রথাটা একেবারে উচ্ছেদ করার জন্য আমরা 50টা গ্রামের মাঝি হাড়ামদেরকে জড়ো করি এবং সেই জায়গায় আমরা সিদ্ধান্তে আসি যে তাকে সমাজ থেকে প্রয়োজন হলে আমরা বহিষ্কার করতেও প্রস্তুত আছি। এবং সেখান থেকেই মাঝি হাড়ামরা ঘোষণা করলেন যে যাকে তাকে সেইভাবে ডাইনি বলে দেওয়াটা তার একেবারেই অনুচিত হয়েছে। সেই কারণে মাঝি হাড়ামদের সিদ্ধান্ত, তাকে সমাজ থেকে বয়কট করে দেওয়া হয়েছে। 124 ᱡᱩᱱ ᱫᱚ ᱛᱟᱦᱮᱸ ᱠᱟᱱᱟ ᱫᱷᱟᱹᱨᱛᱤ ᱡᱟᱠᱟᱛ ᱢᱟᱭᱟᱝ ᱫᱟᱱ ᱢᱟᱦᱟ ᱥᱮ ᱣᱟᱨᱞᱰ ᱵᱞᱟᱰ ᱰᱳᱱᱟᱨ ᱰᱮ᱾ 2004 ᱥᱟᱞ ᱠᱷᱚᱱ 124 ᱡᱩᱱ ᱫᱚ ᱡᱟᱣ ᱥᱮᱨᱢᱟ ᱜᱮ ᱢᱟᱭᱟᱝ ᱫᱟᱱ ᱢᱟᱦᱟ ᱞᱮᱠᱟᱛᱮ ᱢᱟᱱᱟᱣ ᱦᱤᱡᱩᱜ ᱠᱟᱱᱟ᱾ ᱱᱚᱣᱟ ᱢᱟᱭᱟᱝ ᱫᱟᱱ ᱢᱟᱦᱟ ᱫᱚ ᱡᱷᱟᱲᱠᱷᱚᱸᱰ ᱯᱚᱱᱚᱛ ᱨᱮᱦᱚᱸ ᱯᱟᱞᱟᱣ ᱦᱩᱭᱮᱱᱟ ᱢᱮᱱᱛᱮ ᱢᱤᱫ ᱠᱷᱚᱵᱚᱨ ᱛᱟᱞᱟᱛᱮ ᱵᱟᱰᱟᱭ ᱟᱠᱟᱱᱟ᱾ ᱢᱟᱭᱟᱝ ᱫᱟᱱ ᱢᱟᱦᱟ ᱤᱫᱤ ᱠᱟᱛᱮ ᱡᱷᱟᱲᱠᱷᱚᱸᱰ ᱨᱮ ᱢᱩᱠᱷᱭᱚᱢᱚᱱᱛᱨᱤ ᱦᱮᱢᱚᱱᱛᱚ ᱥᱚᱨᱮᱱ ᱢᱮᱱ ᱠᱟᱫᱟᱭ, ᱡᱷᱟᱲᱠᱷᱚᱸᱰ ᱨᱮᱱᱟᱜ ᱵᱞᱟᱰ ᱵᱮᱝᱠ ᱠᱚᱨᱮ ᱦᱚᱸ ᱢᱟᱭᱟᱝ ᱨᱮᱱᱟᱜ ᱟᱱᱟᱴ ᱪᱟᱞᱟᱜ ᱠᱟᱱᱟ᱾ ᱚᱠᱛᱚ ᱨᱮ ᱢᱟᱭᱟᱝ ᱵᱟᱝ ᱧᱟᱢ ᱠᱷᱟᱹᱛᱤᱨ ᱟᱭᱢᱟ ᱦᱚᱲ ᱠᱚ ᱜᱩᱡᱩᱜ ᱠᱟᱱᱟ᱾ ᱱᱚᱣᱟ ᱠᱷᱟᱹᱛᱤᱨ ᱯᱚᱱᱚᱛ ᱨᱮᱱᱟᱜ ᱟᱭᱢᱟ ᱡᱮᱞᱟ ᱠᱚᱨᱮ ᱦᱚᱸ ᱢᱟᱭᱟᱝ ᱫᱟᱱ ᱢᱟᱦᱟ ᱨᱮ ᱢᱟᱭᱟᱝ ᱩᱯᱟᱫᱟᱱ ᱯᱨᱤᱛᱷᱚᱠᱤᱠᱚᱨᱚᱱ ᱤᱭᱩᱱᱤᱴ ᱵᱮᱱᱟᱣ ᱨᱮᱱᱟᱜ ᱵᱷᱤᱛ ᱥᱮ ᱫᱷᱤᱨᱤᱧ ᱵᱤᱫ ᱠᱮᱫᱟ᱾ ᱡᱷᱟᱲᱠᱷᱚᱸᱰ ᱥᱚᱨᱠᱟᱨ ᱡᱚᱛᱚ ᱡᱮᱞᱟ ᱨᱮ ᱱᱚᱝᱠᱟᱱ ᱵᱮᱵᱚᱥᱛᱷᱟ ᱫᱚᱦᱚ ᱨᱮᱱᱟᱜ ᱡᱚᱥ ᱟᱛᱮ ᱞᱟᱦᱟ ᱪᱟᱞᱟᱜ ᱠᱟᱱᱟ, ᱡᱟᱛᱮ ᱢᱟᱭᱟᱝ ᱵᱮᱝᱠ ᱨᱮ ᱢᱟᱭᱟᱝ ᱨᱮᱱᱟᱜ ᱟᱱᱟᱴ ᱥᱮ ᱜᱷᱟᱹᱴᱛᱤ ᱟᱞᱚ ᱦᱩᱭᱩᱜ ᱢᱟ ᱟᱨ ᱢᱟᱭᱟᱝ ᱚᱵᱷᱟᱵ ᱨᱮ ᱜᱩᱡᱩᱜ ᱨᱮᱱᱟᱜ ᱚᱡᱮ ᱟᱞᱚ ᱦᱩᱭᱩᱜ ᱢᱟ᱾ ᱢᱩᱠᱷᱭᱚᱢᱚᱱᱛᱨᱤ ᱦᱮᱢᱚᱱᱛᱚ ᱥᱚᱨᱮᱱ ᱟᱨᱦᱚᱸᱭ ᱵᱟᱠᱷᱮᱲ ᱟᱠᱟᱫᱟᱭ, ᱯᱟᱨᱚᱢᱮᱱ ᱢᱤᱫ ᱥᱮᱨᱢᱟ ᱨᱮ ᱵᱟᱨ ᱫᱷᱟᱣ ᱢᱟᱭᱟᱝ ᱤᱧ ᱮᱢ ᱟᱠᱟᱫᱟ᱾ ᱡᱚᱛᱚ ᱠᱷᱚᱱ ᱥᱚᱨᱮᱥ ᱫᱟᱱ ᱢᱟᱭᱟᱝ ᱫᱟᱱ᱾ ᱟᱢᱟᱜ ᱦᱚᱲᱢᱚ ᱦᱚᱸ ᱵᱷᱟᱹᱜᱤ ᱛᱟᱦᱮᱱᱟ, ᱮᱴᱟᱜ ᱦᱚᱲᱟᱜ ᱡᱤᱣᱤ ᱦᱚᱸ ᱵᱟᱧᱪᱟᱜᱼᱟ᱾ ᱟᱯᱮ ᱥᱟᱱᱟᱢ ᱠᱚᱴᱷᱮᱱ ᱟᱨᱫᱟᱥ, ᱞᱟᱦᱟ ᱦᱤᱡᱩᱜ ᱛᱟᱵᱚᱱ ᱯᱮ᱾ ᱥᱟᱱᱟᱢ ᱠᱚᱣᱟᱜ ᱥᱟᱹᱜᱩᱱ ᱮᱠᱲᱟᱨ ᱛᱮ ᱥᱟᱹᱨᱤ ᱠᱚᱜ ᱢᱟ ᱢᱟᱭᱟᱝ ᱫᱟᱱ ᱢᱟᱦᱟ ᱨᱮᱱᱟᱜ ᱡᱚᱥ᱾ ᱞᱚᱠᱰᱟᱣᱩᱱ ᱦᱚᱸ ᱪᱟᱞᱟᱜ ᱠᱟᱱᱟ ᱟᱨ ᱥᱟᱱᱛᱟᱲ ᱦᱚᱯᱚᱱᱟᱜ ᱱᱮᱰᱟ ᱫᱚᱦᱚ ᱢᱟᱜ ᱢᱚᱬᱮ ᱵᱚᱸᱜᱟ ᱵᱩᱨᱩ ᱦᱚᱸ ᱥᱤᱜᱤᱞᱚᱜ ᱠᱟᱱᱟ᱾ ᱚᱠᱟ ᱟᱛᱳ ᱠᱚᱨᱮ ᱫᱚ ᱵᱚᱸᱜᱟ ᱵᱩᱨᱩ ᱥᱩᱱᱩᱢ, ᱚᱠᱟ ᱠᱚᱨᱮ ᱫᱚ ᱵᱚᱸᱜᱟ ᱵᱩᱨᱩ, ᱮᱱᱮᱡ ᱥᱮᱨᱮᱧ, ᱧᱩ ᱡᱚᱢ, ᱱᱮᱣᱛᱟ ᱯᱮᱲᱟ ᱥᱟᱱᱟᱢᱟᱜ ᱜᱮ ᱧᱮᱞᱚᱜ ᱠᱟᱱᱟ᱾ ᱟᱭᱢᱟ ᱥᱟᱱᱛᱟᱲ ᱟᱛᱳ ᱠᱚᱨᱮ ᱜᱮ ᱞᱚᱠᱰᱟᱣᱩᱱ, ᱠᱚᱨᱳᱱᱟ ᱟᱡᱟᱨ ᱨᱮᱱᱟᱜ ᱩᱭᱦᱟᱹᱨ ᱦᱚᱸ ᱵᱟᱹᱱᱩᱜ, ᱵᱷᱟᱵᱽᱱᱟ ᱦᱚᱸ ᱵᱟᱹᱱᱩᱜ ᱟᱠᱟᱫᱟ᱾ ᱛᱚᱵᱮ ᱡᱷᱟᱲᱜᱨᱟᱢ ᱡᱮᱞᱟ ᱨᱮᱱᱟᱜ ᱞᱟᱲᱜᱚᱲ ᱛᱷᱟᱱᱟ ᱜᱟᱲᱨᱟ ᱟᱛᱳ ᱨᱮ ᱦᱟᱞᱮ ᱜᱮ ᱯᱟᱨᱚᱢ ᱟᱠᱟᱱ ᱢᱟᱜ ᱢᱚᱬᱮ ᱨᱮ ᱱᱟᱣᱟ ᱱᱟᱯᱟᱭ ᱱᱤᱥᱟᱹᱱ ᱧᱮᱞ ᱮᱱᱟ᱾ ᱢᱟᱜ ᱢᱚᱬᱮ ᱵᱚᱸᱜᱟ ᱵᱩᱨᱩ ᱠᱚ ᱯᱩᱨᱚᱱ ᱠᱮᱫ ᱠᱚᱣᱟ ᱟᱛᱳ ᱦᱚᱲ ᱥᱩᱢᱩᱝ ᱛᱮᱜᱮ᱾ ᱱᱮᱣᱛᱟ ᱵᱟᱨᱮᱛᱮ ᱯᱮᱲᱟ ᱠᱚ ᱮᱠᱟᱞ ᱜᱮ ᱵᱟᱠᱚ ᱛᱟᱦᱮᱸ ᱠᱟᱱᱟ, ᱵᱟᱠᱚ ᱱᱮᱣᱛᱟ ᱟᱠᱟᱫ ᱠᱚᱣᱟ ᱱᱮᱥ ᱫᱚ᱾ ᱥᱩᱨ ᱥᱩᱯᱩᱨ ᱴᱚᱞᱟ ᱯᱟᱲᱟ ᱜᱟᱛᱮ ᱯᱮᱲᱟ ᱠᱚ ᱵᱟᱝ ᱠᱚ ᱞᱟᱹᱭ ᱟᱠᱟᱫ ᱠᱚᱣᱟ᱾ ᱚᱡᱮ ᱫᱚ ᱚᱱᱟ ᱠᱚᱨᱳᱱᱟ ᱟᱡᱟᱨ, ᱤᱪᱟᱹᱲᱚᱜ ᱪᱷᱟᱨᱚᱜ ᱵᱚᱛᱚᱨ, ᱥᱟᱣᱟᱨ ᱟᱹᱨᱤ ᱢᱟᱱᱟᱣ ᱵᱟᱛᱟᱣ᱾ ᱯᱮᱲᱟ ᱠᱚ ᱥᱮᱴᱮᱨ ᱨᱮᱱᱟᱜ ᱫᱟᱣ ᱵᱟᱠᱚ ᱧᱟᱢ ᱫᱮ ᱨᱮᱦᱚᱸ ᱵᱚᱸᱜᱟ ᱵᱩᱨᱩ ᱠᱚᱫᱚ ᱚᱠᱛᱚ ᱨᱮᱜᱮ ᱠᱚ ᱥᱚᱦᱚᱨ ᱥᱮᱴᱮᱨ ᱞᱮᱱᱟ ᱟᱨ ᱟᱹᱰᱤ ᱠᱚ ᱠᱩᱥᱤ ᱨᱟᱹᱥᱠᱟᱹ ᱟᱠᱟᱱᱟ᱾ ᱚᱱᱟ ᱩᱱᱠᱩᱣᱟᱜ ᱥᱮᱴᱮᱨ ᱟᱨ ᱟᱛᱟᱝ ᱠᱮᱫ, ᱫᱟᱨᱟᱢ ᱠᱮᱫ, ᱦᱟᱛᱟᱣ ᱠᱮᱫ ᱧᱮᱞ ᱛᱮᱜᱮ ᱵᱩᱡᱷᱟᱹᱣ ᱟᱠᱟᱱᱟ ᱢᱮᱱᱛᱮ ᱢᱤᱫ ᱠᱷᱚᱵᱚᱨ ᱛᱟᱞᱟᱛᱮ ᱥᱚᱱᱜᱤᱨᱤ ᱦᱮᱢᱵᱨᱚᱢ ᱵᱟᱰᱟᱭ ᱦᱚᱪᱚ ᱟᱠᱟᱫᱟᱭ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱱᱚᱣᱟ ᱪᱮᱱᱮᱞ ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫ ᱠᱷᱟᱱ ᱞᱚᱜᱚᱱ ᱵᱚᱱ ᱥᱟᱵᱥᱠᱨᱟᱭᱤᱵ ᱢᱟ, ᱞᱟᱭᱤᱠ ᱢᱟᱵᱚᱱ, ᱠᱚᱢᱮᱱᱴ ᱢᱟᱵᱚᱱ ᱟᱨ ᱥᱮᱭᱟᱨ ᱢᱟᱵᱚᱱ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮᱵᱚᱱ ᱛᱟᱦᱮᱱ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾